ᱡᱚᱦᱟᱨ ᱜᱮ ᱵᱚᱭᱦᱟ ᱠᱚ, ᱤᱧ ᱜᱤᱨᱤᱥ᱾ ᱛᱮᱦᱮᱧ ᱱᱚᱣᱟ ᱤᱧᱟᱹᱜ ᱡᱤᱯᱮᱱ ᱴᱩᱰᱩ ᱪᱮᱱᱮᱞ ᱯᱟᱦᱴᱟ ᱠᱷᱚᱱ ᱛᱮᱦᱮᱧ ᱟᱯᱮ ᱠᱚ ᱢᱤᱫᱴᱟᱝ ᱱᱚᱜᱼᱚᱭ ᱫᱚᱨᱵᱟᱨ ᱪᱟᱹᱞᱩ ᱟᱠᱟᱱᱟ ᱵᱟᱦᱟ ᱵᱟᱨᱭᱟ ᱟᱨ ᱯᱤᱛᱚᱞᱯᱩᱨ ᱟᱹᱛᱩ ᱵᱟᱨᱭᱟ ᱤᱫᱤ ᱠᱟᱛᱮ᱾ ᱱᱚᱣᱟ ᱫᱚᱨᱵᱟᱨ ᱫᱚ ᱠᱩᱲᱤ ᱠᱚ ᱠᱚᱲᱟ ᱤᱫᱤ ᱠᱟᱛᱮ, ᱠᱩᱲᱤ ᱟᱨ ᱠᱚᱲᱟ ᱤᱫᱤ ᱠᱟᱛᱮ ᱥᱩᱞᱩᱠ ᱜᱷᱟᱨᱚᱸᱡᱽ ᱵᱟᱹᱠᱤᱱ ᱛᱮᱭᱟᱨ ᱫᱟᱲᱮᱭᱟᱜ ᱠᱷᱟᱹᱛᱤᱨ ᱱᱤᱛᱚᱝ ᱵᱟᱯᱟᱜ ᱦᱩᱭᱩᱜ ᱠᱟᱱᱟ᱾ ᱛᱚ ᱚᱱᱟ ᱠᱚᱜᱮ ᱱᱟᱦᱟᱜ ᱠᱤᱪᱷᱩ ᱫᱮᱠᱷᱟᱣ ᱧᱚᱜ ᱟᱵᱚᱱᱟ, ᱡᱚᱛᱚ ᱠᱚ ᱛᱟᱵᱚᱱ ᱧᱮᱞ ᱯᱮ᱾ ᱚᱠᱚᱭ ᱠᱚ ᱡᱩᱫᱤ ᱱᱚᱣᱟ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱛᱟᱵᱚᱱ ᱯᱮ, ᱪᱮᱱᱮᱞ ᱞᱟᱭᱤᱠ ᱛᱟᱵᱚᱱ ᱯᱮ, ᱚᱱᱟ ᱥᱟᱶᱛᱮ ᱚᱱᱟ ᱵᱷᱤᱰᱤᱭᱳ ᱛᱟᱵᱚᱱ ᱞᱟᱭᱤᱠ ᱯᱮ, ᱥᱮᱭᱟᱨ ᱯᱮ, ᱮᱱᱛᱮ ᱟᱵᱚ ᱫᱤᱥᱚᱢ ᱯᱟᱲᱟ ᱦᱚᱲ ᱡᱚᱛᱚ ᱠᱚ ᱧᱮᱞ ᱫᱟᱲᱮᱭᱟᱜᱼᱟ ᱟᱨ ᱱᱚᱣᱟ ᱟᱵᱚ ᱥᱟᱶᱛᱟ ᱨᱮᱭᱟᱜ ᱠᱟᱹᱢᱤ ᱠᱚ ᱡᱚᱛᱚ ᱠᱚ ᱪᱮᱫ ᱫᱟᱲᱮᱭᱟᱜᱼᱟ᱾ ᱛᱚ ᱱᱤᱛᱚᱝ ᱢᱟᱹᱡᱷᱤ ᱠᱚᱠᱚ ᱫᱩᱲᱩᱵ ᱟᱠᱟᱱᱟ, ᱟᱰᱮᱯᱟᱥᱮ ᱴᱚᱞᱟ ᱨᱮᱱ ᱦᱚᱲ ᱠᱚ᱾ ᱛᱚ ᱱᱤᱛᱚᱝ ᱜᱟᱞᱚᱪ ᱪᱟᱹᱞᱩ ᱟᱠᱟᱱᱟ ᱡᱮ ᱱᱚᱣᱟ ᱵᱟᱯᱟᱜ ᱨᱮ ᱪᱮᱫ ᱪᱮᱫ ᱠᱚ ᱫᱚᱨᱠᱟᱨᱚᱜᱼᱟ ᱠᱚᱲᱟ ᱮᱢ ᱚᱰᱚᱠ ᱨᱮ᱾ ᱛᱚ ᱚᱱᱟ ᱦᱤᱥᱟᱹᱵ ᱛᱮ ᱡᱩᱜᱟᱹᱲ ᱪᱟᱹᱞᱩ ᱟᱠᱟᱱᱟ᱾ ᱛᱚ ᱮᱦᱚᱵ ᱨᱮ ᱟᱢ ᱢᱮᱱ ᱞᱮᱠᱷᱟᱱ ᱪᱚᱲᱟᱣᱜᱼᱟ ᱱᱚᱣᱟ ᱵᱟᱯᱟᱜ ᱨᱮ ᱜᱩᱨᱤᱡ ᱰᱩᱢᱵᱩᱜ, ᱢᱤᱫ ᱞᱚᱴᱟ ᱫᱟᱜ, ᱩᱞ ᱥᱟᱠᱟᱢ, ᱥᱟᱨᱡᱚᱢ ᱥᱟᱠᱟᱢ ᱪᱟᱨᱮᱡ, ᱠᱟᱴᱠᱚᱢ ᱪᱟᱨᱮᱡ, ᱚᱱᱟ ᱠᱚ ᱡᱚᱜᱟᱲ ᱦᱩᱭ ᱠᱟᱛᱮ ᱱᱚᱜᱼᱚᱭ ᱟᱹᱜᱩ ᱦᱩᱭ ᱟᱠᱟᱱᱟ᱾ ᱛᱤᱱ ᱞᱚᱴᱟ ᱫᱟᱜ ᱫᱚᱲᱚᱢ ᱟᱠᱟᱱᱟ᱾ ᱛᱚ ᱱᱤᱛᱚᱝ ᱫᱤᱦᱨᱤ ᱱᱟᱦᱟᱜ ᱟᱹᱨᱩᱵ ᱠᱟᱛᱮ ᱦᱮᱡ ᱮᱱᱟᱭ᱾ ᱛᱚ ᱱᱚᱣᱟ ᱠᱟᱹᱢᱤ ᱨᱮᱫᱚ ᱫᱤᱦᱨᱤ ᱵᱚᱸᱜᱟ ᱵᱩᱨᱩ ᱵᱟᱲᱟ ᱧᱚᱜᱟ, ᱚᱱᱟ ᱯᱚᱨᱮ ᱦᱟᱱᱛᱮ ᱠᱟᱹᱢᱤ ᱞᱟᱦᱟᱜᱼᱟ᱾ ᱛᱚ ᱫᱮᱞᱟ ᱵᱚᱱ ᱧᱮᱞ ᱞᱮᱜᱮ ᱵᱚᱱ ᱪᱮᱫ ᱞᱮᱠᱟ ᱱᱚᱣᱟ ᱟᱵᱚ ᱥᱟᱶᱛᱟ ᱥᱚᱢᱟᱡᱽ ᱨᱮᱭᱟᱜ ᱠᱟᱹᱢᱤ ᱦᱚᱨᱟ᱾ ᱛᱚ ᱡᱚᱛᱚ ᱠᱚ ᱱᱚᱣᱟ ᱵᱷᱤᱰᱤᱭᱳ ᱧᱮᱞ ᱠᱟᱛᱮ ᱟᱨ ᱢᱩᱪᱟᱹᱫ ᱦᱟᱹᱨᱤᱡ ᱵᱚᱱ ᱧᱮᱞ ᱢᱟ, ᱟᱞᱚ ᱵᱚ ᱥᱠᱤᱯ ᱢᱟ᱾ ᱢᱟ, ᱢᱟ ᱵᱷᱟᱹᱭ, ᱢᱟᱹᱡᱷᱤ ᱜᱚᱢᱠᱮ, ᱟᱫᱚ ᱟᱹᱵᱤᱱ ᱯᱟᱦᱴᱟ ᱨᱤᱱᱤᱡ ᱥᱟᱺᱰᱤ, ᱥᱟᱺᱰᱤ ᱛᱟᱢ? ᱦᱮᱸ? ᱵᱷᱮᱡᱟ ᱟᱠᱟᱫ ᱠᱚ᱾ ᱦᱚᱲ ᱠᱚ ᱩᱵ ᱠᱤᱱ ᱢᱟ ᱱᱤᱛᱚᱝ ᱫᱚ, ᱵᱟᱠᱷᱟᱡ ᱟᱹᱵᱤᱱ ᱜᱮ ᱪᱷᱟᱯᱟᱲᱟᱣ ᱵᱤᱱ᱾ ᱚᱠᱟ ᱠᱚ ᱢᱚᱨ ᱜᱟᱱᱟ? ᱥᱚᱢᱟᱱ ᱥᱚᱢᱟᱱ, ᱥᱚᱢᱟᱱ ᱥᱚᱢᱟᱱ᱾ ᱚᱠᱟ ᱠᱚ ᱢᱚᱨ ᱜᱟᱱᱟ ᱮᱱᱛᱮ ᱢᱤᱫ ᱫᱷᱟᱣ? ᱦᱳᱭ, ᱥᱚᱢᱟᱱ ᱥᱚᱢᱟᱱ ᱥᱟᱠᱟᱢ ᱫᱚ᱾ ᱟᱢ ᱫᱚ ᱦᱟᱱᱟ ᱵᱚᱠᱥ ᱥᱚᱢᱟᱱ ᱢᱮᱥᱮ᱾ ᱦᱳᱭ᱾ ᱵᱟᱝᱜᱮ᱾ ᱯᱚᱭᱥᱟ ᱵᱷᱟᱭ᱾ 5 ᱴᱟᱠᱟ ᱯᱚᱭᱥᱟ ᱵᱷᱟᱭ᱾ ᱜᱮᱰᱤ᱾ ᱠᱷᱩᱪᱨᱟᱹ ᱫᱚ ᱵᱟᱝᱟ, ᱜᱮᱰᱤ ᱜᱮ᱾ ᱢᱤᱫᱴᱟᱝ, ᱢᱤᱫᱴᱟᱝ ᱱᱟᱥᱮᱱᱟᱜ᱾ ᱥᱟᱢᱱᱟ ᱯᱟᱥᱴᱟ ᱟᱲᱟᱜ ᱠᱚᱯᱮ᱾ ᱱᱚᱛᱮ, ᱱᱚᱛᱮ ᱧᱚᱜᱚᱜ ᱯᱮ᱾ ᱧᱮᱧᱮᱞ ᱵᱚᱭᱦᱟ᱾ ᱯᱷᱳᱴᱳ ᱦᱟᱛᱟᱣᱮᱫ ᱠᱤᱱᱟ ᱯᱮ, ᱞᱮᱯᱲᱟᱭᱮᱫ ᱠᱤᱱᱟ᱾ ᱧᱮᱞ ᱧᱟᱢᱮᱫ ᱠᱤᱱ ᱫᱚ ᱱᱟᱦᱟᱜ ᱯᱮ᱾ ᱵᱟᱞᱮ ᱧᱮᱞ ᱧᱟᱢᱮᱫ ᱠᱚᱣᱟ᱾ ᱵᱤᱫᱟᱹᱭ ᱵᱮᱲᱟ ᱨᱮ ᱢᱮᱫ ᱫᱟᱜ ᱟᱞᱚ ᱫᱚᱵᱤᱱ ᱡᱚᱨᱚᱭᱟ, ᱦᱳᱭ᱾ ᱦᱳᱭ, ᱥᱟᱯᱟᱵ ᱫᱚ ᱥᱟᱯᱟᱵ ᱧᱚᱜ ᱠᱚᱜ ᱵᱤᱱ ᱜᱮ ᱢᱩᱪᱟᱹᱫ ᱵᱮᱲᱟ ᱨᱮᱫᱚ᱾ ᱢᱟ ᱥᱟᱯᱟᱵ ᱧᱚᱜ ᱠᱚᱜ ᱵᱤᱱ᱾ ᱟᱫᱚ ᱵᱩᱥᱩᱵ ᱦᱚᱸ ᱵᱟᱭ ᱜᱟᱱᱚᱜᱼᱟ, ᱵᱩᱥᱩᱵ ᱦᱚᱸ ᱢᱮᱱᱛᱮ ᱵᱟᱭ ᱜᱟᱱᱚᱜᱼᱟ᱾ ᱟᱫᱚ ᱚᱱᱟ ᱱᱚᱣᱟ ᱦᱚᱸ ᱚᱱᱟ ᱥᱟᱠᱟᱢ ᱠᱟᱱᱟ, ᱱᱚᱣᱟ ᱦᱚᱸ ᱛᱚ ᱛᱤᱨᱮ ᱞᱟᱜᱟᱣ ᱮᱱᱟ? ᱢᱟ ᱚᱱᱟ ᱨᱮ ᱛᱩᱫ ᱠᱟᱭ ᱢᱮ ᱜᱟᱯᱟ ᱥᱟᱢᱟᱝ᱾ ᱦᱳᱭ, ᱢᱟ᱾ ᱢᱟ ᱵᱤᱫᱟᱹᱭ ᱵᱮᱲᱟ ᱨᱮ ᱛᱤ ᱨᱮᱦᱚᱸ ᱛᱟ ᱥᱟᱵ ᱧᱚᱜ ᱵᱤᱱ᱾ ᱵᱮᱞᱮᱴ ᱵᱟᱝᱟ, ᱫᱟᱛᱨᱚᱢ, ᱫᱟᱛᱨᱚᱢ᱾ ᱪᱮᱨᱦᱟ ᱫᱷᱟᱨᱟ ᱥᱟᱵ ᱠᱟᱜ ᱢᱮ, ᱪᱮᱨᱦᱟ ᱫᱷᱟᱨᱟ᱾ ᱜᱮᱨᱮ ᱢᱮ, ᱜᱮᱨᱮ ᱢᱮ᱾ ᱜᱮᱨ ᱛᱚᱯᱟᱜ ᱢᱮ᱾ ᱨᱟᱹᱜᱤ ᱛᱮ, ᱵᱟ, ᱦᱮᱸ᱾ ᱪᱟᱞᱚ, ᱟᱵᱚ ᱠᱟᱹᱴᱤᱡ᱾ ᱞᱟᱴᱠᱟᱣ ᱠᱟᱱᱟ ᱚᱸᱰᱮ ᱦᱚᱸ ᱵᱟᱭ, ᱦᱟᱱᱮ ᱜᱟᱹᱰᱭᱟᱹ ᱩᱛᱟᱹᱨ ᱠᱟᱱᱟ, ᱦᱟᱱᱮ ᱢᱟ ᱧᱮᱞ ᱯᱮ᱾ ᱟᱞᱚᱢ ᱯᱤᱴᱤᱭᱟ, ᱱᱤᱛᱚᱜ ᱢᱟ ᱯᱩᱨᱟᱹ ᱵᱤᱱᱫᱟᱥ ᱜᱮᱭᱟ ᱪᱮ᱾ ᱠᱟᱛᱷᱟ ᱪᱟᱵᱟᱭᱮᱱᱟ, ᱦᱳᱭ ᱠᱟᱛᱮ ᱥᱟᱠᱟᱢ ᱚᱲᱮᱡ ᱫᱚ ᱟᱵᱚ ᱡᱟᱦᱟᱸ ᱵᱚᱱ ᱢᱮᱱ ᱠᱮᱫ ᱠᱟᱛᱷᱟ ᱚᱱᱟ ᱵᱚᱱ ᱢᱮᱱ᱾ ᱟᱵᱚᱨᱮᱱ ᱠᱚᱲᱟ ᱦᱚᱯᱚᱱ ᱠᱟᱹᱴᱤᱡ ᱫᱟᱱ ᱠᱚ ᱮᱢᱟ ᱠᱚᱯᱮ ᱥᱮ᱾ ᱚᱱᱟ ᱥᱤᱸᱫᱩᱨ ᱪᱟᱵᱟᱭᱮᱱᱟ, ᱪᱟᱵᱟᱭᱮᱱᱟ᱾ नहीं, नहीं। ᱯᱮ ᱴᱷᱮᱱ, ᱯᱮ ᱴᱷᱮᱱ ᱠᱷᱟᱹᱲᱤᱭᱟ᱾ ᱯᱮᱭᱟ ᱵᱟᱨ ᱴᱷᱮᱱ ᱠᱷᱟᱹᱲᱤ ᱞᱮᱠᱷᱟᱱ ᱯᱮ ᱵᱷᱟᱜᱽ ᱦᱩᱭᱱᱟ᱾ ᱦᱮᱸ, ᱵᱷᱩᱞᱚᱜ ᱠᱟᱱᱟ᱾ ᱮ ᱵᱟ, ᱫᱩᱲᱩᱵ ᱧᱚᱜᱚᱜ ᱵᱤᱱ ᱥᱮ ᱛᱟᱵᱚᱱ᱾ ᱵᱟᱞᱮ ᱧᱮᱧᱟᱢᱮᱫ ᱫᱚ᱾ ᱮ ᱵᱟ, ᱫᱩᱲᱩᱵ ᱧᱚᱜᱚᱜ ᱵᱤᱱ ᱥᱮ᱾ ᱢᱟ, ᱫᱩᱲᱩᱵ ᱧᱚᱜᱚᱜ ᱵᱤᱱ᱾ ᱫᱩᱲᱩᱵ ᱧᱚᱜᱚᱜ ᱵᱤᱱ᱾ ᱛᱟᱞᱟ ᱫᱚ ᱵᱟᱢ ᱠᱤᱨᱟᱹᱭ ᱪᱮ? ᱪᱮ ᱛᱟᱞᱟ ᱠᱤᱨᱟᱹᱭ? ᱟᱫᱷᱟ ᱟᱫᱷᱟ ᱟᱞᱚᱢ ᱪᱤᱨᱟᱹᱭᱟ᱾ ᱩᱛᱟᱹᱨᱚᱜ ᱠᱟᱱᱟ ᱚᱱᱟ ᱦᱚᱸ᱾ ᱢᱟ ᱵᱷᱟᱹᱭ᱾ ᱦᱟᱱᱛᱮ ᱱᱟᱛᱮ ᱪᱟᱯᱟᱫ ᱢᱮ᱾ ᱪᱮᱛᱟᱱ ᱛᱮ ᱪᱟᱯᱟᱫ ᱢᱮ᱾ ᱪᱮᱛᱟᱱ ᱛᱮ ᱦᱩᱱᱟᱹᱝ ᱫᱟᱜ ᱠᱤᱱ ᱪᱮᱛᱟᱱ ᱛᱮ᱾ ᱦᱚᱨᱤ ᱵᱚᱞ᱾ ᱦᱮᱸ, ᱪᱟᱯᱟᱫ ᱢᱮ, ᱚᱱᱟ ᱠᱚ ᱪᱟᱯᱟᱫ᱾ ᱢᱤᱫ ᱴᱷᱮᱱ ᱢᱟ ᱪᱟᱯᱟᱫ ᱢᱮ᱾ ᱪᱟᱯᱟᱫ ᱢᱮ ᱪᱮᱛᱟᱱ ᱛᱮ᱾ ᱵᱚᱞ ᱦᱚᱨᱤ, ᱦᱚᱨᱤ ᱵᱚᱞ, ᱦᱚᱨᱤ ᱵᱚᱞ, ᱦᱚᱨᱤ ᱵᱚᱞ, ᱦᱚᱨᱤ ᱵᱚᱞ, ᱦᱚᱨᱤ᱾ ᱤᱱᱟᱹᱜ ᱜᱮ᱾ ᱟᱢ ᱫᱚ ᱵᱟᱝ, ᱟᱢ ᱫᱚ᱾ ᱵᱟᱹᱴᱤ ᱟᱹᱜᱩ ᱛᱟᱵᱚᱱ ᱢᱮ, ᱵᱟᱹᱴᱤ᱾ ᱫᱩᱲᱩᱵ ᱵᱤᱱ, ᱫᱩᱲᱩᱵ ᱵᱤᱱ, ᱫᱩᱲᱩᱵ ᱵᱤᱱ, ᱵᱟᱵᱟ᱾ ᱫᱩᱲᱩᱵ ᱵᱤᱱ᱾ ᱥᱤᱱ ᱵᱤᱱ᱾ ᱥᱤᱱ ᱢᱟᱵᱤᱱ ᱠᱷᱟᱨᱟᱯᱮᱫ ᱫᱚ᱾ ᱭᱟ, ᱚᱱᱟ ᱯᱩᱭᱥᱟᱹ ᱦᱟᱸᱜ ᱠᱤᱱ ᱨᱮᱯᱮᱡᱟ ᱪᱮ? ᱦᱳᱭ, ᱯᱩᱭᱥᱟᱹ ᱠᱤᱱ ᱨᱮᱯᱮᱡᱟ᱾ ᱯᱩᱭᱥᱟᱹ ᱢᱮᱱᱟᱜᱼᱟ, ᱚᱱᱟ ᱯᱩᱭᱥᱟᱹ᱾ ᱫᱩᱲᱩᱵ ᱢᱮᱭᱟ᱾ ᱛᱟᱹᱭᱟᱨᱤ ᱠᱟᱛᱮ ᱚᱸᱰᱮ ᱯᱩᱭᱥᱟᱹ ᱢᱟ, ᱟᱹᱞᱤᱧ ᱫᱚ ᱫᱩᱲᱩᱵ ᱯᱮ, ᱟᱞᱮ ᱵᱟᱞᱮ᱾ ᱢᱟᱥᱮ᱾ ᱫᱟᱲᱮᱭᱮᱱᱟ ᱵᱮ ᱠᱩᱲᱤ᱾ ᱫᱟᱲᱮ᱾ ᱠᱩᱲᱤ᱾ ᱦᱳᱭ᱾ ᱦᱳᱭ᱾